ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱜᱼᱟ ᱞᱤᱧ᱾ ᱟᱨ ᱛᱮᱦᱮᱧ ᱫᱚ ᱠᱳᱱᱳ ᱰᱮᱞᱤ ᱵᱷᱞᱚᱜ ᱵᱟᱝᱟ, ᱛᱮᱦᱮᱧ ᱫᱚ ᱢᱤᱫᱴᱟᱝ ᱠᱟᱞᱮᱠᱥᱚᱱ ᱵᱷᱤᱰᱤᱭᱳ ᱫᱮᱠᱷᱟ ᱯᱮ᱾ ᱢᱟᱱᱮ ᱱᱚᱜᱼᱚᱭ ᱧᱮᱞ ᱫᱟᱲᱮᱭᱟᱜ ᱠᱟᱱᱟ ᱯᱮ, ᱥᱟᱭᱤᱰ ᱨᱮ ᱢᱮᱱᱟᱜᱼᱟ, ᱠᱟᱹᱴᱤᱡ ᱠᱟᱹᱴᱤᱡ ᱧᱮᱞ ᱫᱟᱲᱮᱭᱟᱜ ᱠᱟᱱᱟ ᱯᱮ᱾ ᱛᱮᱦᱮᱧ ᱫᱚ ᱤᱧ ᱫᱮᱠᱷᱟᱭ ᱤᱧᱟᱹᱜ ᱥᱟᱹᱲᱤ ᱨᱮᱱᱟᱜ ᱠᱟᱞᱮᱠᱥᱚᱱ᱾ ᱮᱠᱪᱩᱭᱮᱞᱤ ᱱᱚᱣᱟ ᱠᱚ ᱢᱟᱱᱮ ᱫᱮᱠᱷᱟᱣ ᱞᱟᱹᱜᱤᱫ ᱤᱧᱟᱹᱜ ᱯᱞᱮᱱ ᱵᱟᱝ ᱛᱟᱦᱮᱸ ᱞᱮᱱᱟ, ᱢᱮᱱᱠᱷᱟᱱ ᱠᱟᱹᱴᱤᱡ ᱪᱩᱞᱩᱝ ᱟᱹᱰᱤ ᱫᱤᱱ ᱦᱩᱭᱱᱟ ᱱᱚᱣᱟ ᱠᱚ ᱥᱤᱛᱩᱝ ᱨᱮ ᱵᱟᱝ ᱮᱢ ᱟᱠᱟᱹᱧ᱾ ᱛᱚ ᱞᱩᱜᱽᱲᱤ ᱢᱟ ᱵᱟᱰᱟᱭ ᱜᱮᱭᱟ ᱯᱮ ᱡᱮ ᱥᱤᱛᱩᱝ ᱨᱮ ᱠᱟᱹᱴᱤᱡ ᱮᱢ ᱫᱚᱨᱠᱟᱨ ᱛᱟᱞᱟ ᱛᱟᱞᱟ ᱨᱮ᱾ ᱠᱤᱪᱷᱤ ᱞᱩᱜᱽᱲᱤ ᱥᱤᱛᱩᱝ ᱨᱮ ᱮᱢ ᱛᱟᱦᱮᱸ ᱞᱮᱱᱟ ᱟᱨ ᱠᱤᱪᱷᱤ ᱜᱟᱱ ᱫᱚ ᱠᱟᱹᱴᱤᱡ ᱰᱨᱟᱭ ᱣᱟᱥ ᱞᱟᱹᱜᱤᱫ ᱞᱚᱱᱰᱨᱤ ᱨᱮ ᱵᱷᱮᱡᱟ ᱛᱟᱦᱮᱸ ᱞᱮᱱᱟ᱾ ᱛᱚ ᱟᱞᱢᱟᱨᱤ ᱠᱷᱚᱱ ᱩᱰᱩᱠ ᱠᱮᱜᱼᱟᱹᱧ, ᱛᱚ ᱵᱷᱟᱵᱤ ᱠᱮᱜᱼᱟᱹᱧ ᱪᱚᱞᱚ ᱟᱯᱮ ᱥᱟᱶᱛᱮ ᱥᱮᱭᱟᱨ ᱠᱟᱜ ᱞᱮᱜᱤᱧ᱾ ᱯᱮᱲᱟ ᱥᱟᱹᱲᱤ, ᱯᱷᱩᱴᱟᱹ ᱥᱟᱹᱲᱤ ᱡᱟ ᱛᱟᱦᱮᱸ ᱞᱮᱱᱟ ᱚᱱᱟ ᱠᱚ ᱡᱚᱛᱚ ᱥᱮᱭᱟᱨ ᱞᱮᱫ ᱯᱮᱭᱟᱹᱧ, ᱛᱚ ᱚᱱᱟᱨᱮ ᱟᱯᱮ ᱟᱹᱰᱤ ᱡᱳᱨ ᱠᱩᱥᱤ ᱞᱮᱱᱟ ᱯᱮ᱾ ᱛᱚ ᱚᱱᱟ ᱠᱷᱟᱹᱛᱤᱨ ᱛᱮ ᱵᱷᱟᱵᱤ ᱠᱮᱜᱼᱟᱹᱧ ᱪᱚᱞᱚ ᱛᱟᱦᱞᱮ ᱤᱧᱟᱹᱜ ᱱᱚᱨᱢᱟᱞ ᱥᱟᱹᱲᱤ ᱡᱮᱴᱟ ᱢᱮᱱᱟᱜᱼᱟ ᱚᱱᱟ ᱠᱚ ᱟᱯᱮ ᱥᱟᱶᱛᱮ ᱥᱮᱭᱟᱨ ᱞᱮᱜᱤᱧ᱾ ᱟᱨ ᱦᱳᱭ, ᱤᱧᱟᱹᱜ ᱚᱱᱠᱟ ᱢᱟᱱᱮ ᱵᱮᱥ ᱵᱮᱥ ᱥᱟᱹᱲᱤ ᱫᱚ ᱵᱟᱹᱱᱩᱜ ᱛᱤᱧᱟᱹ, ᱛᱚ ᱡᱮᱴᱩᱠᱩ ᱢᱮᱱᱟᱜᱼᱟ, ᱨᱮᱸᱜᱮᱡ ᱦᱚᱲ ᱡᱮᱴᱩᱠᱩ ᱢᱮᱱᱟᱜᱼᱟ ᱥᱮᱴᱩᱠᱩ ᱜᱮ ᱥᱮᱭᱟᱨ ᱮᱫ ᱯᱮᱭᱟᱹᱧ᱾ ᱛᱚ ᱪᱚᱞᱚ ᱢᱤᱫᱴᱟᱝ ᱢᱤᱫᱴᱟᱝ ᱠᱟᱛᱮ ᱫᱮᱠᱷᱟᱭ ᱯᱮ, ᱧᱮᱞ ᱛᱟᱵᱚᱱ ᱯᱮ᱾ ᱛᱚ ᱯᱷᱟᱨᱥᱴ ᱱᱚᱨᱢᱟᱞ ᱥᱟᱹᱲᱤ ᱠᱷᱚᱱ ᱜᱮ ᱮᱛᱚᱦᱚᱵ ᱮᱫ ᱟᱹᱧ, ᱵᱟᱹᱭ ᱵᱟᱹᱭ ᱛᱮ ᱮᱠᱫᱚᱢ ᱞᱟᱥᱴ ᱨᱮ ᱛᱟᱦᱮᱱᱟ ᱤᱧᱟᱹᱜ ᱯᱷᱮᱵᱟᱨᱮᱴ ᱟᱨ ᱤᱧᱟᱹᱜ ᱵᱮᱥᱴ ᱥᱟᱹᱲᱤ ᱚᱠᱟ, ᱚᱱᱟ ᱫᱚ ᱮᱠᱫᱚᱢ ᱞᱟᱥᱴ ᱨᱮ ᱫᱮᱠᱷᱟᱭ ᱯᱮ᱾ ᱛᱚ ᱱᱤᱛᱚᱜ ᱠᱷᱚᱱ ᱯᱩᱨᱟᱹ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱛᱚ ᱦᱳᱭ, ᱢᱤᱫᱴᱟᱝ ᱢᱤᱫᱴᱟᱝ ᱫᱮᱠᱷᱟᱭ ᱯᱮᱭᱟᱹᱧ᱾ ᱱᱚᱜᱼᱚᱭ ᱱᱚᱣᱟ ᱢᱤᱫᱴᱟᱝ ᱥᱟᱹᱲᱤ, ᱱᱚᱣᱟ ᱧᱮᱞ ᱟᱠᱟᱫ ᱯᱮ ᱤᱧ ᱨᱤᱞᱥ ᱠᱚ ᱵᱮᱱᱟᱣ ᱟᱠᱟᱫ ᱟᱹᱧ, ᱱᱚᱣᱟᱛᱮ ᱥᱚᱨᱴᱥ ᱠᱚ ᱵᱮᱱᱟᱣ ᱟᱠᱟᱫ ᱟᱹᱧ᱾ ᱱᱚᱜᱼᱚᱭ ᱵᱞᱩ ᱠᱟᱞᱟᱨ ᱨᱮᱱᱟᱜ ᱢᱤᱫᱴᱟᱝ, ᱱᱚᱣᱟ ᱚᱱᱞᱟᱭᱤᱱ ᱠᱷᱚᱱ ᱠᱤᱨᱤᱧ ᱦᱩᱭ ᱞᱮᱱᱟ᱾ ᱧᱮᱞ ᱫᱟᱲᱮᱭᱟᱜ ᱠᱟᱱᱟ ᱯᱮ ᱵᱞᱩ, ᱟᱨ ᱱᱚᱣᱟ ᱫᱚ ᱦᱩᱭᱩᱜ ᱠᱟᱱᱟ ᱜᱳᱞᱰᱮᱱ ᱨᱮᱱᱟᱜ ᱢᱤᱫᱴᱟᱝ ᱡᱚᱲᱤ ᱨᱮᱱᱟᱜ ᱠᱟᱡᱽ ᱟᱨᱠᱤ᱾ ᱚᱱᱞᱟᱭᱤᱱ ᱛᱮ ᱠᱤᱨᱤᱧ ᱞᱟᱹᱜᱤᱫ ᱟᱹᱰᱤ ᱥᱚᱥᱛᱟ ᱛᱮ ᱧᱩᱨ ᱞᱮᱱᱟ, ᱢᱮᱱᱠᱷᱟᱱ ᱦᱚᱨᱚᱜ ᱞᱮᱠᱷᱟᱱ ᱟᱹᱰᱤ ᱠᱞᱟᱥᱤ ᱞᱩᱠ ᱦᱤᱡᱩᱜ ᱜᱮᱭᱟ᱾ ᱛᱟᱨᱯᱚᱨᱮ ᱢᱤᱫᱴᱟᱝ ᱫᱚ ᱦᱮᱱᱰᱞᱩᱢ ᱨᱮᱱᱟᱜ ᱫᱮᱠᱷᱟᱭ ᱤᱧ, ᱱᱚᱣᱟ ᱦᱚᱸ ᱦᱚᱨᱚᱜ ᱟᱹᱧ ᱛᱟᱞᱟ ᱛᱟᱞᱟ ᱨᱮ ᱧᱮᱞ ᱟᱠᱟᱫ ᱯᱮ᱾ ᱢᱤᱫᱴᱟᱝ ᱵᱟᱨᱭᱟ ᱨᱤᱞᱥ ᱥᱚᱨᱴᱥ ᱠᱚᱨᱮ ᱦᱚᱭᱛᱳ ᱧᱮᱞ ᱟᱠᱟᱫ ᱯᱮ, ᱱᱚᱣᱟ ᱠᱟᱭᱨᱟ ᱥᱟᱠᱟᱢ ᱠᱟᱞᱟᱨ ᱡᱮᱴᱟ ᱟᱨᱠᱤ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱣᱟ ᱦᱚᱸ ᱟᱹᱰᱤ ᱪᱚᱨᱚᱠ ᱯᱤᱝᱠ ᱟᱨ ᱤᱭᱮᱞᱳ ᱤᱭᱮᱞᱳ ᱛᱮ ᱱᱚᱝᱠᱟ ᱵᱟᱦᱟ ᱢᱮᱱᱟᱜᱼᱟ ᱚᱞ ᱯᱩᱨᱟᱹ ᱥᱟᱹᱲᱤᱴᱟ ᱨᱮ᱾ ᱟᱨ ᱱᱚᱜᱼᱚᱭ ᱱᱚᱣᱟ ᱥᱟᱹᱲᱤ ᱦᱚᱸ ᱤᱧᱟᱹᱜ ᱟᱹᱰᱤ ᱯᱷᱮᱵᱟᱨᱮᱴ ᱜᱮᱭᱟ᱾ ᱟᱨ ᱮᱠᱪᱩᱭᱮᱞᱤ ᱱᱚᱣᱟ ᱫᱚ ᱢᱟ ᱮᱢ ᱞᱮᱫᱤᱧᱟᱭ, ᱤᱧ ᱢᱟ ᱥᱟᱹᱲᱤ ᱠᱟᱱᱟ, ᱤᱧ ᱮᱢ ᱞᱮᱫᱤᱧᱟᱭ᱾ ᱛᱚ ᱱᱤᱛᱚᱜ ᱠᱷᱚᱱ ᱱᱚᱣᱟ ᱫᱚ ᱤᱧᱟᱹᱜ ᱠᱟᱱᱟ᱾ ᱱᱚᱜᱼᱚᱭ ᱢᱤᱫᱴᱟᱝ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱵᱞᱮᱠ, ᱨᱮᱰ ᱟᱨ ᱜᱳᱞᱰᱮᱱ ᱨᱮᱱᱟᱜ ᱠᱟᱹᱢᱤ ᱢᱮᱱᱟᱜᱼᱟ᱾ ᱱᱚᱣᱟ ᱥᱟᱹᱲᱤᱴᱟ ᱤᱧ ᱵᱟᱹᱵᱩ ᱜᱤᱯᱷᱴ ᱮᱢ ᱞᱮᱫᱤᱧᱟᱭ᱾ ᱛᱚ ᱱᱚᱣᱟ ᱢᱤᱫᱴᱟᱝ ᱯᱷᱮᱵᱟᱨᱮᱴ ᱥᱟᱹᱲᱤ ᱞᱟᱹᱭ ᱫᱟᱲᱮᱭᱟᱜᱼᱟ ᱯᱮ, ᱦᱚᱨᱚᱜ ᱞᱮᱠᱷᱟᱱ ᱟᱹᱰᱤ ᱪᱚᱨᱚᱠ ᱧᱮᱞᱚᱜ ᱜᱮᱭᱟ᱾ ᱟᱨ ᱱᱚᱣᱟ ᱨᱮᱦᱚᱸ ᱤᱧ ᱵᱷᱤᱰᱤᱭᱳ ᱚᱞᱨᱮᱰᱤ ᱥᱩᱴ ᱦᱩᱭ ᱠᱟᱹᱧ, ᱟᱯᱮ ᱧᱮᱞ ᱟᱠᱟᱫ ᱯᱮ ᱯᱟᱪᱷᱮ᱾ ᱛᱚ ᱤᱧ ᱫᱮᱠᱷᱟᱭᱮᱫ ᱯᱮᱭᱟᱹᱧ ᱞᱚᱜᱚᱱ ᱞᱚᱜᱚᱱ ᱜᱮ, ᱡᱟᱹᱥᱛᱤ ᱞᱚᱝ ᱵᱟᱝ ᱠᱚᱨᱟᱜ ᱤᱧ ᱱᱚᱣᱟ ᱥᱟᱹᱲᱤ᱾ ᱟᱨ ᱯᱨᱟᱭᱤᱥ ᱠᱚ ᱩᱭᱦᱟᱹᱨ ᱵᱟᱹᱱᱩᱜ ᱛᱤᱧᱟ, ᱚᱠᱟ ᱠᱷᱚᱱ ᱠᱤᱨᱤᱧ ᱞᱮᱭᱟᱹᱧ ᱚᱱᱟ ᱠᱚ ᱩᱭᱦᱟᱹᱨ ᱵᱟᱹᱱᱩᱜ ᱛᱤᱧᱟ᱾ ᱛᱚ ᱞᱚᱜᱚᱱ ᱞᱚᱜᱚᱱ ᱜᱮ ᱫᱮᱠᱷᱟᱭᱮᱫ ᱯᱮᱭᱟᱹᱧ, ᱡᱟᱛᱮ ᱦᱩᱰᱤᱧ ᱥᱟ ᱵᱷᱤᱰᱤᱭᱳ ᱢᱚᱫᱽᱫᱷᱮ ᱨᱮᱜᱮ ᱦᱩᱭᱩᱜ ᱢᱟ, ᱟᱯᱮ ᱡᱟᱹᱥᱛᱤ ᱵᱟᱝ ᱵᱳᱨᱤᱝ ᱦᱚᱪᱚ ᱯᱮᱭᱟᱹᱧ᱾ ᱟᱨ ᱟᱯᱮ ᱜᱮ ᱦᱤᱥᱟᱹᱵ ᱛᱟᱵᱚᱱ ᱯᱮ ᱛᱤᱱᱟᱹᱜ ᱜᱟᱱ ᱫᱮᱠᱷᱟᱭᱮᱫ ᱯᱮᱭᱟᱹᱧ᱾ ᱟᱯᱮ ᱜᱮ ᱠᱚᱢᱮᱱᱴ ᱨᱮ ᱞᱟᱹᱭ ᱛᱟᱵᱚᱱ ᱯᱮ ᱱᱟ ᱴᱳᱴᱟᱞ ᱛᱤᱱᱟᱹᱜ ᱜᱟᱱ ᱛᱟᱦᱮᱸ ᱞᱮᱱᱟ᱾ ᱟᱨ ᱦᱳᱭ, ᱠᱚᱢᱮᱱᱴ ᱨᱮ ᱱᱤᱦᱟᱹᱛᱤ ᱞᱟᱹᱭ ᱛᱟᱵᱚᱱ ᱯᱮ ᱱᱟ, ᱩᱱᱟᱹᱜ ᱢᱟᱱᱮ ᱡᱮ ᱠᱚᱴᱟ ᱫᱮᱠᱷᱟᱭᱮᱫ ᱯᱮᱭᱟᱹᱧ ᱚᱱᱟ ᱵᱷᱤᱛᱤᱨ ᱨᱮ ᱟᱯᱮ ᱚᱠᱟ ᱠᱩᱥᱤᱭᱮᱱᱟ ᱯᱮ᱾ ᱱᱚᱜᱼᱚᱭ ᱢᱤᱫᱴᱟᱝ, ᱱᱚᱣᱟ ᱢᱤᱫᱴᱟᱝ ᱧᱮᱞ ᱫᱟᱲᱮᱭᱟᱜ ᱠᱟᱱᱟ ᱯᱮ, ᱱᱚᱣᱟ ᱦᱚᱸ ᱥᱮᱢ ᱚᱱᱠᱟ ᱴᱟᱭᱤᱯ ᱜᱮ ᱰᱤᱡᱟᱭᱤᱱ ᱟᱨᱠᱤ᱾ ᱱᱚᱣᱟ ᱫᱚ ᱨᱮᱰ ᱠᱟᱞᱟᱨ ᱟᱨ ᱥᱟᱶᱛᱮ ᱱᱚᱝᱠᱟ ᱱᱚᱣᱟ ᱦᱚᱸ ᱜᱳᱞᱰᱮᱱ ᱠᱟᱞᱟᱨ ᱨᱮᱱᱟᱜ ᱡᱚᱲᱤ ᱛᱮᱜᱮ ᱠᱟᱹᱢᱤ᱾ ᱱᱚᱣᱟ ᱵᱷᱤᱛᱤᱨ ᱨᱮ ᱚᱱᱠᱟ ᱠᱳᱱᱳ ᱠᱟᱹᱢᱤ ᱵᱟᱹᱱᱩᱜᱼᱟ, ᱥᱮᱢ ᱚᱱᱠᱟ ᱜᱮ ᱧᱮᱞᱚᱜᱼᱟ᱾ ᱚᱱᱟ ᱠᱷᱟᱹᱛᱤᱨ ᱛᱮ ᱳᱯᱚᱨ ᱠᱷᱚᱱ ᱜᱮ ᱫᱮᱠᱷᱟᱭ ᱤᱧ, ᱡᱟᱹᱥᱛᱤ ᱵᱷᱟᱸᱡᱽᱴᱟ ᱟᱨ ᱵᱟᱝ ᱱᱚᱥᱴᱚᱭ ᱤᱧ᱾ ᱛᱟᱨᱯᱚᱨ ᱟᱨ ᱢᱤᱫᱴᱟᱝ ᱴᱮᱱ ᱴᱮᱱ, ᱟᱨ ᱨᱤᱥᱮᱱᱴ ᱱᱚᱣᱟ ᱦᱚᱨᱚᱜ ᱠᱟᱛᱮ ᱢᱤᱫᱴᱟᱝ ᱵᱷᱤᱰᱤᱭᱳ ᱵᱮᱱᱟᱣ ᱞᱮᱭᱟᱹᱧ, ᱧᱮᱞ ᱟᱠᱟᱫ ᱯᱮ᱾ ᱥᱳᱱᱟ ᱟᱨ ᱤᱧ ᱵᱤᱪ ᱫᱷᱟᱨᱮ ᱨᱮ ᱥᱮᱱ ᱠᱟᱛᱮ ᱱᱚᱣᱟ ᱥᱟᱹᱲᱤ ᱦᱚᱨᱚᱜ ᱠᱟᱛᱮ ᱢᱤᱫᱴᱟᱝ ᱵᱷᱤᱰᱤᱭᱳ ᱵᱮᱱᱟᱣ ᱞᱮᱭᱟᱹᱧ᱾ ᱱᱚᱣᱟ ᱵᱞᱩ ᱠᱟᱞᱟᱨ, ᱵᱞᱩ, ᱯᱤᱝᱠ ᱟᱨ ᱜᱳᱞᱰᱮᱱ, ᱧᱮᱞ ᱫᱟᱲᱮᱭᱟᱜ ᱠᱟᱱᱟ ᱯᱮ᱾ ᱱᱚᱣᱟ ᱦᱚᱸ ᱢᱤᱫᱴᱟᱝ ᱯᱷᱮᱵᱟᱨᱮᱴ ᱥᱟᱹᱲᱤ ᱞᱟᱹᱭ ᱞᱮᱠᱷᱟᱱ, ᱢᱟᱱᱮ ᱱᱚᱣᱟ ᱠᱚ ᱥᱟᱹᱲᱤ ᱦᱚᱨᱚᱜ ᱞᱮᱠᱷᱟᱱ ᱟᱹᱰᱤ ᱪᱚᱨᱚᱠ ᱜᱮ ᱧᱮᱞᱚᱜ ᱜᱮ᱾ ᱨᱮᱸᱜᱮᱡ ᱦᱚᱲ ᱟᱨ ᱨᱮᱸᱜᱮᱡ ᱨᱮᱸᱜᱮᱡ ᱥᱟᱹᱲᱤ, ᱡᱟᱹᱥᱛᱤ ᱫᱟᱢᱤ ᱵᱟᱞᱟ ᱥᱟᱹᱲᱤ ᱠᱚᱫᱚ ᱵᱟᱹᱱᱩᱜ ᱛᱤᱧᱟ ᱱᱚᱝᱠᱟ ᱜᱮ᱾ ᱛᱚ ᱦᱳᱭ, ᱱᱚᱣᱟ ᱢᱤᱫ ᱫᱷᱚᱨᱚᱱ ᱨᱮᱱᱟᱜ ᱰᱤᱡᱟᱭᱤᱱ ᱛᱟᱦᱮᱸ ᱞᱮᱱᱟ, ᱛᱚ ᱫᱮᱠᱷᱟ ᱠᱮᱫ ᱯᱮᱭᱟᱹᱧ᱾ ᱱᱮᱠᱥᱴ ᱫᱮᱠᱷᱟᱭ ᱯᱮᱭᱟᱹᱧ᱾ ᱱᱚᱣᱟ ᱦᱚᱸ ᱢᱤᱫᱴᱟᱝ ᱥᱤᱢᱯᱚᱞ ᱵᱟᱞᱟ ᱰᱤᱡᱟᱭᱤᱱ, ᱮᱠᱫᱚᱢ ᱥᱤᱢᱯᱚᱞ᱾ ᱱᱚᱣᱟ ᱫᱚ ᱡᱟᱥᱴ ᱚᱲᱟᱜ, ᱢᱟᱱᱮ ᱢᱟᱨᱠᱮᱴ ᱯᱷᱟᱨᱠᱮᱴ ᱪᱟᱞᱟᱣ ᱥᱚᱢᱚᱭ ᱦᱚᱨᱚᱜ ᱵᱟᱲᱟ ᱜᱤᱭᱟᱹᱧ᱾ ᱱᱚᱣᱟ ᱦᱚᱸ ᱢᱟ ᱜᱮ ᱮᱢ ᱞᱮᱫᱤᱧᱟᱭ᱾ ᱱᱚᱣᱟ ᱧᱮᱞ ᱫᱟᱲᱮᱭᱟᱜ ᱠᱟᱱᱟ ᱯᱮ, ᱱᱚᱣᱟ ᱜᱨᱤᱱ ᱠᱟᱞᱟᱨ, ᱯᱤᱝᱠ ᱠᱟᱞᱟᱨ ᱱᱚᱝᱠᱟ ᱧᱮᱞᱚᱜ ᱠᱟᱱᱟ᱾ ᱱᱚᱣᱟ ᱦᱚᱸ ᱚᱞ ᱳᱵᱷᱟᱨ ᱵᱚᱰᱤ ᱨᱮ ᱱᱚᱝᱠᱟ ᱜᱮ ᱢᱟᱱᱮ ᱠᱟᱹᱢᱤ ᱢᱮᱱᱟᱜᱼᱟ, ᱪᱮᱫ ᱫᱚ ᱚᱱᱠᱟ ᱮᱠᱥᱴᱨᱟ ᱠᱷᱟᱥ ᱠᱟᱹᱢᱤ ᱵᱟᱹᱱᱩᱜᱼᱟ᱾ ᱱᱚᱣᱟ ᱮᱢᱱᱤ ᱚᱲᱟᱜ ᱨᱮ ᱤᱭᱩᱡᱽ ᱞᱟᱹᱜᱤᱫ᱾ ᱟᱨ ᱱᱚᱣᱟ ᱢᱤᱫᱴᱟᱝ ᱵᱮᱥ ᱥᱟᱹᱲᱤ ᱟᱨᱠᱤ᱾ ᱱᱚᱣᱟ ᱠᱚ ᱡᱷᱚᱛᱚ ᱢᱤᱫ ᱡᱟᱭᱜᱟ ᱵᱟᱨ ᱡᱟᱭᱜᱟ ᱠᱟᱛᱮ ᱦᱚᱨᱚᱜ ᱦᱩᱭ ᱠᱟᱹᱧ, ᱢᱟᱱᱮ ᱞᱚᱱᱰᱨᱤ ᱨᱮ ᱮᱢᱚᱜ ᱟᱹᱧ, ᱵᱟᱝ ᱮᱢ ᱫᱟᱲᱮ ᱜᱤᱧ᱾ ᱱᱚᱜᱼᱚᱭ ᱱᱚᱣᱟ ᱢᱤᱫᱴᱟᱝ ᱯᱤᱝᱠ ᱠᱟᱞᱟᱨ ᱨᱮᱱᱟᱜ, ᱧᱮᱞ ᱫᱟᱲᱮᱭᱟᱜ ᱠᱟᱱᱟ ᱯᱮ᱾ ᱱᱚᱣᱟ ᱦᱚᱸ ᱯᱤᱝᱠ ᱟᱨ ᱜᱳᱞᱰᱮᱱ ᱨᱮᱱᱟᱜ ᱠᱟᱹᱢᱤ ᱢᱮᱱᱟᱜᱼᱟ᱾ ᱱᱚᱣᱟ ᱯᱷᱞᱳᱨᱟᱞ ᱯᱨᱤᱱᱴ ᱴᱟᱭᱤᱯ ᱟᱨᱠᱤ᱾ ᱟᱨ ᱥᱟᱹᱲᱤ ᱠᱚ ᱨᱮᱱᱟᱜ ᱧᱩᱛᱩᱢ ᱠᱚ ᱤᱧ ᱢᱟᱱᱮ ᱵᱟᱝ ᱵᱟᱰᱟᱭᱤᱧ ᱩᱱᱟᱹᱜ᱾ ᱚᱠᱟ ᱠᱚ ᱤᱧᱟᱹᱜ ᱯᱷᱮᱵᱟᱨᱮᱴ ᱜᱮᱭᱟ, ᱚᱱᱟ ᱠᱚ ᱥᱟᱹᱲᱤ ᱨᱮᱱᱟᱜ ᱧᱩᱛᱩᱢ ᱜᱮ ᱵᱟᱰᱟᱭᱤᱧ, ᱟᱨ ᱛᱟᱨᱯᱚᱨ ᱫᱚ ᱵᱟᱝ ᱵᱟᱰᱟᱭᱤᱧ᱾ ᱛᱚ ᱵᱟᱝ ᱞᱟᱹᱭ ᱫᱟᱲᱮᱭᱟᱹᱧ ᱪᱮᱫ ᱪᱮᱫ ᱥᱟᱹᱲᱤ ᱠᱟᱱᱟ, ᱢᱟᱱᱮ ᱠᱩᱥᱤᱜ ᱜᱤᱭᱟᱹᱧ, ᱠᱤᱨᱤᱧ ᱜᱤᱭᱟᱹᱧ, ᱩᱱᱟᱹᱜ ᱴᱟ ᱜᱮ᱾ ᱱᱚᱣᱟ ᱢᱤᱫᱴᱟᱝ, ᱱᱚᱣᱟ ᱦᱚᱸ ᱧᱮᱞ ᱫᱟᱲᱮᱭᱟᱜ ᱠᱟᱱᱟ ᱯᱮ, ᱯᱤᱝᱠ ᱟᱨ ᱱᱚᱝᱠᱟ ᱢᱟᱱᱮ ᱠᱟᱹᱢᱤ ᱢᱮᱱᱟᱜᱼᱟ᱾ ᱱᱚᱣᱟ ᱦᱚᱸ ᱜᱳᱞᱰᱮᱱ ᱨᱮᱱᱟᱜ, ᱯᱨᱟᱭ ᱛᱚ ᱜᱳᱞᱰᱮᱱ ᱠᱟᱹᱢᱤ ᱨᱮᱜᱮ ᱢᱮᱱᱟᱜᱼᱟ᱾ ᱟᱨ ᱱᱚᱝᱠᱟ ᱞᱟᱛᱟᱨ ᱨᱮ ᱯᱟᱲᱴᱟ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱛᱚ ᱦᱳᱭ, ᱟᱨ ᱱᱚᱝᱠᱟ ᱥᱟᱹᱲᱤ, ᱱᱚᱝᱠᱟ ᱢᱤᱫᱴᱟᱝ ᱤᱧ ᱴᱷᱮᱱ ᱛᱟᱦᱮᱸ ᱞᱮᱱᱟ, ᱱᱚᱣᱟ ᱫᱚ ᱤᱧᱟᱹᱜ ᱥᱟᱹᱲᱤ ᱠᱟᱱᱟ, ᱴᱷᱤᱠ ᱜᱮᱭᱟ᱾ ᱟᱨ ᱱᱚᱝᱠᱟ ᱜᱮ ᱥᱮᱢ ᱰᱤᱡᱟᱭᱤᱱ, ᱯᱩᱨᱟᱹ ᱥᱮᱢ ᱰᱤᱡᱟᱭᱤᱱ ᱢᱟ ᱦᱚᱸ ᱮᱢ ᱟᱠᱟᱫᱤᱧᱟᱭ, ᱯᱩᱨᱟᱹ ᱥᱮᱢ ᱜᱮᱭᱟ, ᱢᱟᱱᱮ ᱠᱟᱹᱴᱤᱡ ᱟᱞᱜᱟ ᱫᱷᱟᱨᱟ ᱜᱮ, ᱠᱤᱱᱛᱩ ᱞᱩᱠᱴᱟ ᱚᱞᱢᱳᱥᱴ ᱥᱮᱢ ᱜᱮ ᱦᱤᱡᱩᱜ ᱜᱮᱭᱟ᱾ ᱛᱚ ᱱᱚᱣᱟ ᱧᱮᱞ ᱫᱟᱲᱮᱭᱟᱜ ᱠᱟᱱᱟ ᱯᱮ, ᱱᱚᱣᱟᱴᱟᱜ ᱢᱟ ᱮᱢ ᱞᱤᱫᱤᱧᱟᱭ, ᱱᱚᱣᱟ ᱟᱨ ᱱᱚᱜᱼᱚᱭ ᱥᱮᱢ ᱜᱮ ᱧᱮᱞᱚᱜ ᱠᱟᱱᱟ ᱥᱮ? ᱠᱟᱹᱴᱤᱡ ᱰᱤᱡᱟᱭᱤᱱ ᱴᱟ ᱟᱞᱜᱟ ᱜᱮᱭᱟ᱾ ᱱᱚᱣᱟ ᱫᱚ ᱮᱠᱴᱩ ᱢᱟᱱᱮ ᱦᱟᱹᱠᱩ ᱨᱮᱱᱟᱜ ᱚᱱᱟ ᱟᱸᱥ ᱟᱸᱥ ᱴᱟᱭᱤᱯ ᱢᱮᱱᱟᱜᱼᱟ, ᱟᱨ ᱱᱚᱣᱟ ᱨᱮᱫᱚ ᱚᱱᱠᱟ ᱫᱚ ᱵᱟᱹᱱᱩᱜᱼᱟ, ᱱᱚᱣᱟ ᱨᱮᱫᱚ ᱵᱟᱦᱟ ᱵᱟᱦᱟ ᱴᱟᱭᱤᱯ ᱢᱮᱱᱟᱜᱼᱟ᱾ ᱧᱮᱞᱚᱜ ᱠᱟᱱᱟ ᱥᱮ ᱵᱟᱝᱟ? ᱧᱮᱞ ᱛᱟᱵᱚᱱ ᱯᱮ, ᱱᱚᱰᱮ ᱵᱟᱦᱟ ᱵᱟᱦᱟ ᱢᱮᱱᱟᱜᱼᱟ, ᱢᱮᱱᱠᱷᱟᱱ ᱚᱱᱟ ᱥᱮᱢ ᱠᱳᱣᱟᱞᱤᱴᱤ, ᱥᱮᱢ ᱥᱟᱹᱲᱤ ᱰᱤᱡᱟᱭᱤᱱ, ᱥᱮᱢ ᱠᱟᱞᱟᱨ, ᱠᱷᱟᱹᱞᱤ ᱯᱨᱤᱱᱴᱮᱰ ᱜᱮ ᱟᱞᱜᱟ ᱜᱮᱭᱟ᱾ ᱫᱮᱠᱷᱟᱭ ᱯᱮ ᱤᱧᱟᱹᱜ ᱡᱟᱢᱫᱟᱱᱤ ᱥᱟᱹᱲᱤ, ᱴᱷᱤᱠ ᱜᱮᱭᱟ, ᱡᱟᱢᱫᱟᱱᱤ ᱦᱚᱸ ᱡᱟᱹᱥᱛᱤ ᱵᱟᱹᱱᱩᱜᱼᱟ, ᱟᱨ ᱡᱮ ᱠᱚᱴᱟ ᱢᱮᱱᱟᱜᱼᱟ ᱠᱷᱟᱨᱟᱯ ᱪᱟᱵᱟ ᱟᱠᱟᱫᱟᱹᱧ᱾ ᱱᱚᱣᱟ ᱠᱚ ᱟᱭᱨᱚᱱ ᱨᱮ ᱮᱢ ᱦᱩᱭᱩᱜᱼᱟ᱾ ᱱᱚᱣᱟ ᱦᱚᱸ ᱧᱮᱞ ᱟᱠᱟᱫ ᱯᱮ, ᱦᱚᱨᱚᱜ ᱠᱟᱛᱮ ᱟᱹᱰᱤ ᱡᱟᱭᱜᱟ ᱵᱷᱤᱰᱤᱭᱳ ᱥᱩᱴ ᱠᱚ ᱠᱚᱨᱟᱣ ᱟᱠᱟᱫᱟᱹᱧ, ᱨᱤᱞᱥ ᱠᱚ ᱧᱮᱞ ᱟᱠᱟᱫ ᱯᱮ᱾ ᱮᱴᱟ ᱥᱟᱥᱟᱝ, ᱟᱨᱟᱜ ᱟᱨ ᱥᱟᱶᱛᱮ ᱱᱚᱝᱠᱟ ᱥᱚᱵᱩᱡ ᱠᱟᱞᱟᱨ ᱢᱮᱱᱟᱜᱼᱟ᱾ ᱢᱟᱱᱮ ᱱᱚᱣᱟ ᱥᱟᱹᱲᱤ ᱴᱟ ᱮᱛᱚ ᱥᱚᱯᱷᱴ ᱜᱮᱭᱟ ᱥᱮ, ᱮᱛᱚ ᱥᱚᱯᱷᱴ ᱜᱮᱭᱟ, ᱟᱨ ᱠᱟᱞᱟᱨ ᱦᱚᱸ ᱦᱚᱨᱚᱜ ᱞᱮᱠᱷᱟᱱ ᱮᱛᱚ ᱪᱚᱨᱚᱠ ᱧᱮᱞᱚᱜ ᱜᱮᱭᱟ ᱥᱮ, ᱯᱩᱨᱟᱹ ᱱᱟᱣᱟ ᱵᱟᱹᱦᱩ ᱞᱮᱠᱟ ᱧᱮᱞᱚᱜ ᱜᱮᱭᱟ ᱱᱚᱣᱟ ᱦᱚᱨᱚᱜ ᱞᱮᱠᱷᱟᱱ᱾ ᱛᱚ ᱱᱚᱣᱟ ᱢᱤᱫᱴᱟᱝ ᱯᱷᱮᱵᱟᱨᱮᱴ ᱞᱟᱹᱭ ᱞᱮᱠᱷᱟᱱ᱾ ᱛᱚ ᱱᱚᱣᱟ ᱦᱚᱸ ᱮᱢ ᱦᱩᱭᱩᱜᱼᱟ, ᱟᱭᱨᱚᱱ ᱮᱢ ᱦᱩᱭᱩᱜᱼᱟ, ᱚᱱᱟ ᱠᱷᱟᱹᱛᱤᱨ ᱛᱮ ᱩᱰᱩᱠ ᱟᱠᱟᱫᱟᱹᱧ ᱡᱚᱫᱤᱭᱳ᱾ ᱮᱵᱟᱨ ᱧᱮᱞ ᱛᱟᱵᱚᱱ ᱯᱮ ᱤᱧ ᱴᱷᱮᱱ ᱛᱤᱱᱟᱹᱜ ᱜᱟᱱ ᱡᱟᱢᱫᱟᱱᱤ ᱥᱮᱢ ᱠᱟᱞᱟᱨ ᱢᱮᱱᱟᱜᱼᱟ᱾ ᱱᱚᱣᱟ ᱢᱤᱫᱴᱟᱝ, ᱱᱚᱣᱟ ᱢᱤᱫᱴᱟᱝ, ᱱᱚᱣᱟ ᱢᱤᱫᱴᱟᱝ, ᱢᱟᱱᱮ ᱯᱮᱭᱟ ᱯᱮᱭᱟ ᱥᱮᱢ᱾ ᱮᱠᱪᱩᱭᱮᱞᱤ ᱯᱮ ᱦᱚᱲ ᱯᱮᱭᱟ ᱮᱢ ᱞᱮᱭᱟ ᱠᱚ, ᱵᱟᱠᱚ ᱵᱟᱲᱟᱭ ᱞᱮᱭᱟ ᱠᱚ, ᱛᱚ ᱯᱮᱭᱟ ᱠᱟᱞᱟᱨ ᱜᱮ ᱥᱮᱢ ᱜᱮ ᱢᱟᱱᱮ ᱮᱢ ᱟᱠᱟᱫᱤᱧᱟ ᱠᱚ᱾ ᱱᱚᱣᱟ ᱠᱚᱫᱚ ᱤᱧ ᱵᱟᱝ ᱠᱤᱨᱤᱧ ᱟᱠᱟᱫᱟᱹᱧ᱾ ᱱᱚᱣᱟ ᱦᱩᱭᱱᱟ᱾ ᱱᱤᱛᱚᱜ ᱫᱚ ᱟᱨᱟᱜ ᱯᱟᱲ ᱥᱟᱹᱲᱤ ᱵᱷᱤᱛᱨᱤ ᱨᱮ ᱫᱮᱠᱷᱟᱭ ᱯᱮᱧ᱾ ᱵᱚᱸᱜᱟ ᱵᱟᱠᱷᱨᱟ ᱠᱚᱭᱮᱠᱴᱟ ᱥᱟᱹᱲᱤ ᱢᱮᱱᱟᱜ ᱛᱤᱧᱟᱹ ᱟᱨᱟᱜ ᱯᱟᱲ, ᱟᱨ ᱚᱱᱟ ᱵᱷᱤᱛᱨᱤ ᱨᱮ ᱯᱷᱮᱵᱟᱨᱮᱴ ᱦᱩᱭᱩᱜ ᱠᱟᱱᱟ ᱱᱚᱣᱟᱴᱟᱜ᱾ ᱯᱩᱸᱰ ᱠᱟᱞᱟᱨ ᱟᱨ ᱟᱨᱟᱜ, ᱯᱩᱸᱰ ᱟᱨᱟᱜ ᱯᱟᱲ ᱫᱤᱭᱮ᱾ ᱱᱚᱣᱟ ᱥᱟᱹᱲᱤ ᱦᱚᱸ ᱢᱟ ᱜᱮ ᱮᱢ ᱞᱮᱫᱤᱧᱟᱭ, ᱢᱟᱱᱮ ᱱᱚᱝᱠᱟ ᱴᱟᱭᱤᱯ ᱥᱮᱢ ᱰᱤᱡᱟᱭᱤᱱ ᱤᱧ ᱢᱤᱫᱴᱟᱝ ᱟᱨ ᱢᱟ ᱢᱤᱫᱴᱟᱝ ᱠᱤᱨᱤᱧ ᱞᱮᱭᱟᱹᱧ᱾ ᱟᱨ ᱢᱤᱫᱴᱟᱝ ᱦᱩᱭᱩᱜ ᱠᱟᱱᱟ ᱱᱚᱣᱟ ᱟᱨᱟᱜ ᱯᱟᱲ ᱥᱟᱹᱲᱤ᱾ ᱱᱚᱣᱟ ᱫᱚ ᱚᱱᱞᱟᱭᱤᱱ ᱨᱮᱱᱟᱜ ᱥᱟᱹᱲᱤ ᱠᱟᱱᱟ, ᱧᱮᱞ ᱫᱟᱲᱮᱭᱟᱜ ᱠᱟᱱᱟ ᱯᱮ᱾ ᱱᱚᱣᱟ ᱦᱚᱸ ᱦᱚᱨᱚᱜ, ᱱᱚᱣᱟ ᱢᱤᱫᱴᱟᱝ ᱥᱮᱱ ᱮᱱᱟ᱾ ᱟᱨ ᱱᱚᱣᱟ ᱫᱚ ᱮᱢᱱᱤ ᱱᱚᱨᱢᱟᱞ ᱚᱲᱟᱜ ᱨᱮ ᱵᱚᱸᱜᱟ ᱯᱷᱚᱸᱜᱟ ᱵᱟᱠᱷᱨᱟ ᱱᱚᱨᱢᱟᱞ ᱠᱤᱨᱤᱧ ᱦᱩᱭ ᱞᱮᱱᱟ᱾ ᱤᱧ ᱟᱹᱞᱤᱧ ᱵᱟᱝ ᱵᱟᱰᱟᱭ ᱞᱮᱭᱤᱧ, ᱚᱲᱟᱜ ᱨᱮ ᱵᱚᱸᱜᱟ ᱦᱩᱭᱩᱜ ᱠᱟᱱ ᱛᱟᱦᱮᱸᱫ, ᱛᱚ ᱚᱱᱟ ᱴᱟᱭᱤᱢ ᱨᱮ ᱟᱨᱟᱜ ᱯᱟᱲ ᱥᱟᱹᱲᱤ ᱦᱤᱥᱟᱹᱵ ᱛᱮ ᱱᱚᱣᱟ ᱠᱤᱨᱤᱧ ᱞᱮᱭᱤᱧ᱾ ᱵᱷᱟᱵᱤ ᱞᱮᱭᱤᱧ ᱪᱚᱞᱚ ᱚᱲᱟᱜ ᱨᱮ ᱵᱚᱸᱜᱟ ᱦᱩᱭᱩᱜ ᱠᱟᱱᱟ, ᱛᱚ ᱟᱨᱟᱜ ᱯᱟᱲ ᱥᱟᱹᱲᱤ ᱱᱟᱣᱟ ᱠᱤᱨᱤᱧ ᱞᱟᱹᱜᱤᱫ᱾ ᱟᱨ ᱡᱮᱴᱟ ᱠᱤ ᱤᱧ ᱢᱟᱱᱮ ᱥᱚᱵ ᱥᱚᱢᱚᱭ ᱢᱟᱱᱮ ᱟᱹᱰᱤ ᱜᱷᱟᱹᱲᱤᱡ ᱦᱚᱨᱚᱜ ᱫᱟᱲᱮᱭᱟᱜ ᱤᱧ, ᱟᱨ ᱚᱱᱟ ᱠᱚᱢᱟ ᱥᱤᱞᱠ ᱨᱮᱱᱟᱜ, ᱚᱱᱟ ᱠᱷᱟᱹᱛᱤᱨ ᱥᱩᱛᱤ ᱨᱮᱱᱟᱜ ᱠᱤᱨᱤᱧ ᱞᱮᱭᱤᱧ ᱱᱚᱝᱠᱟ ᱠᱚᱴᱚᱱ ᱨᱮᱱᱟᱜ᱾ ᱢᱮᱱᱠᱷᱟᱱ ᱟᱭᱳ ᱞᱟᱹᱭ ᱠᱮᱜᱼᱟᱭ ᱡᱮ ᱱᱚᱣᱟ ᱫᱚ ᱩᱲᱤᱭᱟ ᱦᱚᱲ ᱠᱚ ᱵᱟᱸᱫᱮ ᱜᱮᱭᱟ ᱠᱚ, ᱩᱲᱤᱭᱟ ᱵᱚᱸᱜᱟ ᱠᱚᱨᱮ, ᱫᱤᱠᱩ ᱵᱚᱸᱜᱟ ᱠᱚᱨᱮ, ᱟᱨ ᱟᱵᱚ ᱥᱟᱱᱛᱟᱲᱟᱜ ᱫᱚ ᱯᱩᱨᱟᱹ ᱯᱩᱸᱰ ᱵᱟᱞᱟ ᱛᱟᱦᱮᱱᱟ ᱟᱨ ᱯᱟᱲᱴᱟᱜ ᱠᱷᱟᱹᱞᱤ ᱟᱨᱟᱜ ᱛᱟᱦᱮᱱᱟ᱾ ᱛᱚ ᱚᱱᱟ ᱴᱟᱭᱤᱢ ᱨᱮ ᱟᱭᱳ ᱮᱢ ᱞᱮᱫᱤᱧᱟᱭ᱾ ᱛᱚ ᱱᱚᱣᱟ ᱫᱚ ᱱᱚᱝᱠᱟ ᱜᱮ ᱢᱮᱱᱟᱜᱼᱟ, ᱠᱷᱩᱵ ᱠᱚᱢ ᱜᱮ ᱦᱚᱨᱚᱜ ᱟᱹᱧ᱾ ᱢᱤᱫ ᱡᱮᱠᱷᱟ ᱤᱧ ᱢᱟ ᱢᱚᱱᱮ ᱦᱚᱨᱚᱜ ᱞᱮᱭᱟ, ᱟᱫᱚ ᱵᱟᱝ ᱦᱚᱨᱚᱜ ᱟᱹᱧ ᱟᱫᱚ᱾ ᱛᱚ ᱦᱳᱭ, ᱫᱮᱠᱷᱟ ᱠᱮᱫ ᱯᱮᱭᱟᱹᱧ ᱟᱨᱟᱜ ᱯᱟᱲ ᱥᱟᱹᱲᱤ᱾ ᱱᱤᱛᱚᱜ ᱫᱚ ᱱᱮᱴ ᱨᱮᱱᱟᱜ ᱵᱟ ᱚᱱᱟ ᱥᱤᱞᱠ ᱴᱟᱭᱤᱯ ᱛᱟᱦᱮᱱ ᱜᱮᱭᱟ ᱥᱮ, ᱡᱚᱨᱡᱮᱴ ᱴᱟᱭᱤᱯ, ᱚᱱᱠᱟ ᱢᱮᱴᱮᱨᱤᱭᱟᱞ ᱨᱮᱱᱟᱜ ᱥᱟᱹᱲᱤ ᱫᱮᱠᱷᱟᱭ ᱯᱮᱭᱟᱹᱧ᱾ ᱛᱚ ᱯᱷᱟᱨᱥᱴ ᱱᱚᱜᱼᱚᱭ ᱱᱚᱣᱟ ᱢᱤᱫᱴᱟᱝ ᱱᱮᱴ ᱨᱮᱱᱟᱜ ᱥᱟᱹᱲᱤ ᱠᱟᱱᱟ᱾ ᱱᱚᱣᱟ ᱧᱮᱞ ᱟᱠᱟᱫ ᱯᱮ ᱛᱚ ᱚᱱᱞᱟᱭᱤᱱ ᱨᱮ, ᱟᱹᱰᱤ ᱜᱟᱱ ᱦᱚᱲ ᱦᱚᱭᱛᱳ ᱠᱤᱨᱤᱧ ᱟᱠᱟᱫ ᱠᱚ ᱚᱱᱞᱟᱭᱤᱱ ᱠᱷᱚᱱ ᱱᱚᱣᱟ᱾ ᱟᱹᱰᱤ ᱡᱳᱨ ᱠᱩᱥᱤᱜ ᱜᱤᱭᱟᱹᱧ ᱱᱚᱣᱟ ᱥᱟᱹᱲᱤᱴᱟ, ᱟᱨ ᱦᱚᱨᱚᱜ ᱞᱮᱠᱷᱟᱱ ᱦᱚᱸ ᱟᱹᱰᱤ ᱪᱚᱨᱚᱠ ᱞᱩᱠ ᱦᱤᱡᱩᱜ ᱜᱮᱭᱟ ᱱᱚᱣᱟ ᱨᱮ᱾ ᱱᱚᱣᱟ ᱨᱮᱦᱚᱸ ᱵᱷᱤᱰᱤᱭᱳ ᱠᱚ ᱵᱮᱱᱟᱣ ᱟᱠᱟᱫᱟᱹᱧ, ᱡᱷᱚᱛᱚ ᱨᱮ ᱵᱷᱤᱰᱤᱭᱳ ᱵᱮᱱᱟᱣ ᱦᱩᱭ ᱛᱤᱧ᱾ ᱛᱟᱨᱯᱚᱨ ᱱᱚᱜᱼᱚᱭ ᱥᱟᱥᱟᱝ ᱵᱟᱞᱟ ᱢᱤᱫᱴᱟᱝ, ᱱᱚᱣᱟ ᱦᱚᱸ ᱚᱱᱞᱟᱭᱤᱱ ᱠᱷᱚᱱ ᱜᱮ ᱠᱤᱨᱤᱧ ᱥᱟᱹᱲᱤ, ᱯᱷᱞᱤᱯᱠᱟᱨᱴ ᱥᱟᱹᱲᱤ᱾ ᱥᱟᱥᱟᱝ, ᱯᱩᱨᱟᱹ ᱯᱞᱮᱱ ᱥᱟᱥᱟᱝ, ᱪᱮᱫ ᱦᱚᱸ ᱵᱟᱹᱱᱩᱜᱼᱟ, ᱠᱷᱟᱹᱞᱤ ᱱᱚᱝᱠᱟ ᱯᱟᱲ ᱢᱮᱱᱟᱜᱼᱟ᱾ ᱱᱚᱣᱟ ᱦᱚᱸ ᱢᱤᱫᱴᱟᱝ ᱚᱱᱞᱟᱭᱤᱱ ᱯᱷᱮᱢᱟᱥ ᱥᱟᱹᱲᱤ, ᱡᱷᱚᱛᱚ ᱦᱚᱲ ᱜᱮ ᱯᱨᱟᱭ ᱧᱮᱞ ᱜᱤᱧ, ᱡᱷᱚᱛᱚ ᱦᱚᱲ ᱴᱷᱮᱱ ᱱᱚᱝᱠᱟ ᱥᱟᱹᱲᱤ ᱫᱚ ᱢᱮᱱᱟᱜᱼᱟ, ᱱᱚᱣᱟᱴᱟᱜ ᱦᱟᱱᱟᱴᱟᱜ᱾ ᱟᱪᱪᱷᱟ, ᱱᱚᱣᱟ ᱪᱟᱞᱟᱣᱮᱱᱟ᱾ ᱛᱟᱨᱯᱚᱨ ᱱᱚᱜᱼᱚᱭ ᱱᱚᱣᱟ, ᱱᱚᱣᱟ ᱫᱚ ᱵᱟᱨ ᱨᱚᱠᱚᱢ ᱠᱟᱞᱟᱨ ᱢᱮᱱᱟᱜᱼᱟ, ᱢᱟᱱᱮ ᱱᱚᱣᱟ ᱥᱟᱹᱲᱤ ᱨᱮ ᱵᱟᱨᱭᱟ ᱠᱟᱞᱟᱨ ᱢᱮᱥᱟ ᱠᱟᱛᱮ ᱢᱮᱱᱟᱜᱼᱟ, ᱢᱤᱫᱴᱟᱝ ᱫᱚ ᱯᱤᱝᱠ ᱠᱟᱞᱟᱨ ᱟᱨ ᱢᱤᱫᱴᱟᱝ ᱫᱚ ᱦᱮᱸᱫᱮ ᱠᱟᱞᱟᱨ᱾ ᱦᱮᱸ, ᱟᱨ ᱱᱚᱝᱠᱟ ᱵᱚᱨᱰᱟᱨ ᱨᱮᱫᱚ ᱱᱚᱝᱠᱟ ᱢᱮᱱᱟᱜᱼᱟ, ᱢᱟᱱᱮ ᱯᱟᱲ ᱨᱮ ᱱᱚᱝᱠᱟ ᱴᱟᱭᱤᱯ ᱢᱮᱱᱟᱜᱼᱟ᱾ ᱵᱞᱮᱠ ᱠᱟᱞᱟᱨ ᱫᱚ ᱧᱩᱨᱩᱜᱼᱟ ᱟᱧᱪᱟᱨ ᱥᱮᱱ, ᱟᱨ ᱱᱚᱣᱟ ᱯᱤᱝᱠ ᱴᱟ ᱧᱩᱨᱩᱜᱼᱟ ᱱᱚᱣᱟ ᱠᱩᱪᱤ, ᱡᱮᱴᱟ ᱞᱟᱛᱟᱨ ᱨᱮ ᱠᱟᱥᱚ ᱦᱩᱭᱩᱜᱼᱟ ᱚᱸᱰᱮ᱾ ᱵᱷᱤᱰᱤᱭᱳ ᱨᱮ ᱢᱤᱫ ᱡᱚᱠᱷᱚᱱ ᱱᱚᱣᱟ ᱵᱟᱝ ᱦᱚᱨᱚᱜ ᱠᱟᱹᱧ᱾ ᱱᱚᱣᱟ ᱦᱚᱸ ᱱᱚᱨᱢᱟᱞ, ᱧᱮᱞ ᱫᱟᱲᱮᱭᱟᱜ ᱠᱟᱱᱟ ᱯᱮ, ᱰᱤᱡᱟᱭᱤᱱ ᱢᱮᱱᱟᱜᱼᱟ, ᱟᱹᱰᱤ ᱪᱚᱨᱚᱠ ᱰᱤᱡᱟᱭᱤᱱ ᱢᱮᱱᱟᱜᱼᱟ᱾ ᱱᱚᱣᱟ ᱵᱮᱥ ᱞᱮᱠᱟ ᱫᱮᱠᱷᱟᱣ ᱞᱟᱹᱜᱤᱫ ᱯᱚᱨᱮᱛᱮ ᱵᱷᱟᱸᱡᱟᱹᱧ ᱦᱟᱸᱜ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱣᱟ ᱞᱟᱛᱟᱨ ᱨᱮ ᱟᱹᱰᱤ ᱪᱚᱨᱚᱠ ᱰᱤᱡᱟᱭᱤᱱ ᱛᱮ ᱢᱮᱱᱟᱜᱼᱟ᱾ ᱱᱚᱣᱟ ᱠᱟᱞᱟᱨ ᱴᱟ ᱟᱹᱰᱤ ᱪᱚᱨᱚᱠ, ᱢᱟᱱᱮ ᱢᱤᱥᱴᱤ ᱠᱟᱞᱟᱨ ᱟᱨᱠᱤ᱾ ᱛᱚ ᱯᱤᱝᱠ ᱠᱟᱞᱟᱨ, ᱟᱨ ᱱᱚᱣᱟ ᱫᱚ ᱪᱮᱫ ᱠᱟᱞᱟᱨ ᱞᱟᱹᱭ ᱜᱮᱭᱟ ᱠᱚ, ᱤᱧ ᱴᱷᱤᱠ ᱵᱟᱝ ᱵᱟᱰᱟᱭ, ᱱᱚᱣᱟ ᱮᱥ ᱮᱥ ᱠᱟᱞᱟᱨ ᱴᱟᱭᱤᱯ ᱟᱨᱠᱤ᱾ ᱟᱨ ᱥᱟᱶᱛᱮ ᱱᱚᱝᱠᱟ ᱵᱚᱨᱰᱟᱨ ᱢᱮᱱᱟᱜᱼᱟ᱾ ᱱᱚᱣᱟ ᱦᱚᱸ ᱟᱹᱰᱤ ᱪᱚᱨᱚᱠ ᱢᱤᱫᱴᱟᱝ ᱥᱟᱹᱲᱤ ᱟᱨᱠᱤ᱾ ᱱᱚᱣᱟ ᱦᱚᱸ ᱵᱟᱝ ᱦᱚᱨᱚᱜ ᱠᱟᱹᱧ, ᱢᱟᱱᱮ ᱦᱚᱨᱚᱜ ᱫᱚ ᱦᱚᱨᱚᱜ ᱠᱟᱹᱧ, ᱠᱤᱱᱛᱩ ᱵᱷᱤᱰᱤᱭᱳ ᱵᱟᱝ ᱵᱮᱱᱟᱣ ᱠᱟᱹᱧ᱾ ᱟᱨ ᱱᱚᱣᱟ ᱦᱚᱨᱚᱜ ᱠᱟᱛᱮ ᱵᱷᱤᱰᱤᱭᱳ ᱚᱞᱨᱮᱰᱤ ᱦᱩᱭ ᱠᱟᱹᱧ, ᱧᱮᱞ ᱟᱠᱟᱫ ᱯᱮ᱾ ᱱᱚᱣᱟ ᱢᱤᱫᱴᱟᱝ ᱟᱹᱰᱤ ᱪᱚᱨᱚᱠ ᱢᱤᱫᱴᱟᱝ ᱢᱤᱴᱷᱟ ᱢᱤᱴᱷᱟ ᱠᱟᱞᱟᱨ, ᱦᱟᱞᱠᱟ ᱠᱟᱞᱟᱨ ᱥᱟᱶᱛᱮ ᱯᱤᱝᱠ, ᱱᱚᱣᱟ ᱨᱮᱱᱟᱜ ᱠᱚᱢᱵᱤᱱᱮᱥᱚᱱ ᱴᱟ ᱟᱹᱰᱤ ᱪᱚᱨᱚᱠ᱾ ᱤᱧ ᱚᱞᱨᱮᱰᱤ ᱵᱷᱤᱰᱤᱭᱳ ᱵᱮᱱᱟᱣ ᱦᱩᱭ ᱠᱟᱹᱧ, ᱤᱧᱟᱹᱜ ᱥᱚᱨᱴᱥ ᱠᱚᱨᱮ ᱢᱮᱱᱟᱜᱼᱟ, ᱧᱮᱞ ᱫᱟᱲᱮᱭᱟᱜᱼᱟ ᱯᱮ, ᱧᱮᱞ ᱛᱟᱵᱚᱱ ᱯᱮ᱾ ᱱᱚᱣᱟ ᱞᱟᱛᱟᱨ ᱨᱮᱱᱟᱜ ᱯᱟᱲ ᱴᱟ ᱱᱚᱝᱠᱟ ᱟᱨ ᱚᱞ ᱳᱵᱷᱟᱨ ᱵᱚᱰᱤ ᱨᱮ ᱱᱚᱝᱠᱟ ᱯᱞᱮᱱ᱾ ᱪᱮᱫ ᱦᱚᱸ ᱵᱟᱹᱱᱩᱜᱼᱟ᱾ ᱯᱟᱨ ᱠᱚ, ᱢᱟᱱᱮ ᱟᱧᱪᱟᱨ ᱨᱮᱦᱚᱸ ᱡᱟᱹᱥᱛᱤ ᱠᱟᱡᱽ ᱵᱟᱹᱱᱩᱜᱼᱟ, ᱟᱧᱪᱟᱨ ᱦᱚᱸ ᱥᱤᱢᱯᱚᱞ, ᱠᱷᱟᱹᱞᱤ ᱱᱚᱝᱠᱟ ᱯᱟᱨ ᱟᱨ ᱱᱚᱣᱟ ᱥᱟᱹᱲᱤ᱾ ᱟᱨ ᱞᱟᱥᱴ, ᱞᱟᱥᱴ ᱫᱚ ᱵᱟᱝ, ᱢᱟᱱᱮ ᱥᱤᱞᱠ ᱵᱷᱤᱛᱨᱤ ᱨᱮ ᱞᱟᱥᱴ ᱦᱩᱭᱩᱜ ᱠᱟᱱᱟ ᱱᱚᱜᱼᱚᱭ ᱱᱚᱣᱟ ᱢᱤᱫᱴᱟᱝ, ᱱᱚᱣᱟ ᱚᱱᱞᱟᱭᱤᱱ ᱠᱷᱚᱱ ᱠᱤᱨᱤᱧ ᱞᱮᱫᱟᱹᱧ᱾ ᱱᱚᱣᱟ ᱮᱠᱫᱚᱢ ᱦᱟᱞᱠᱟ ᱥᱟᱹᱲᱤ ᱠᱟᱱᱟ, ᱱᱚᱣᱟ ᱦᱚᱸ ᱢᱤᱫ ᱡᱮᱠᱷᱟ ᱵᱟᱨ ᱡᱮᱠᱷᱟ ᱦᱚᱨᱚᱜ ᱞᱮᱫᱟᱹᱧ᱾ ᱱᱚᱣᱟ ᱦᱚᱨᱚᱜ ᱠᱟᱛᱮ ᱯᱚᱧᱪᱚᱞᱤᱝᱜᱮᱥᱣᱚᱨ ᱫᱟᱬᱟᱱ ᱥᱮᱱ ᱞᱮᱱ ᱛᱟᱦᱮᱱᱤᱧ᱾ ᱛᱚ ᱱᱚᱜᱼᱚᱭ ᱱᱚᱰᱮ ᱱᱚᱝᱠᱟ, ᱪᱮᱫ ᱞᱟᱹᱭ ᱜᱮᱭᱟ ᱠᱚ ᱱᱚᱣᱟ ᱥᱟᱱᱛᱟᱲ ᱛᱮ? ᱦᱤᱲᱤᱧᱮᱫ ᱟᱹᱧ, ᱢᱟᱱᱮ ᱯᱨᱚᱡᱟᱯᱚᱛᱤ ᱟᱨᱠᱤ, ᱥᱟᱱᱛᱟᱲ ᱛᱮ ᱪᱮᱫ ᱞᱟᱹᱭ ᱜᱮᱭᱟ ᱠᱚ ᱦᱤᱲᱤᱧᱮᱫ ᱟᱹᱧ᱾ ᱯᱩᱨᱟᱹ ᱥᱮᱢ ᱰᱤᱡᱟᱭᱤᱱ, ᱥᱮᱢ, ᱠᱳᱱᱳ ᱰᱤᱡᱟᱭᱤᱱ ᱠᱚ ᱵᱟᱹᱱᱩᱜᱼᱟ᱾ ᱯᱷᱩᱞ ᱵᱚᱰᱤ ᱨᱮ ᱱᱚᱝᱠᱟ ᱱᱚᱣᱟ ᱤᱭᱟᱹᱴᱟ ᱢᱮᱱᱟᱜᱼᱟ, ᱛᱤᱛᱞᱤᱴᱟ ᱢᱮᱱᱟᱜᱼᱟ᱾ ᱮᱵᱟᱨ ᱯᱷᱟᱭᱱᱟᱞ ᱤᱧᱟᱹᱜ ᱫᱮᱠᱷᱟᱭ ᱯᱮᱭᱟᱹᱧ, ᱵᱮᱥ ᱵᱮᱥ ᱵᱷᱤᱛᱤᱨ ᱡᱮ ᱠᱚᱴᱟ ᱢᱮᱱᱟᱜᱼᱟ᱾ ᱱᱚᱣᱟ ᱦᱚᱸ ᱵᱮᱥ ᱟᱨᱠᱤ, ᱠᱤᱱᱛᱩ ᱱᱚᱣᱟ ᱫᱚ ᱵᱷᱟᱨᱤ ᱵᱷᱟᱨᱤ ᱫᱚ ᱵᱟᱝ, ᱚᱱᱟ ᱦᱟᱞᱠᱟ ᱯᱷᱩᱞᱠᱟ ᱛᱟᱦᱮᱱᱟ᱾ ᱱᱤᱛᱚᱜ ᱵᱷᱟᱨᱤ ᱵᱷᱤᱛᱤᱨ ᱫᱮᱠᱷᱟᱭ ᱯᱮᱭᱟᱹᱧ, ᱱᱚᱜᱼᱚᱭ ᱧᱮᱞ ᱫᱟᱲᱮᱭᱟᱜ ᱠᱟᱱᱟ ᱯᱮ, ᱴᱮᱱ ᱴᱮᱱ᱾ ᱱᱚᱜᱼᱚᱭ ᱢᱤᱫᱴᱟᱝ ᱥᱟᱹᱲᱤ ᱮᱠᱷᱚᱱᱳ ᱯᱚᱨᱡᱚᱱᱛᱚ ᱱᱚᱣᱟ ᱤᱧ ᱵᱟᱝ ᱦᱚᱨᱚᱜᱟᱹᱧ᱾ ᱯᱨᱚᱛᱛᱮᱠ ᱡᱮᱠᱷᱟ ᱵᱷᱟᱵᱤ ᱜᱤᱧ ᱦᱚᱨᱚᱜᱟᱹᱧ, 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 ᱮᱠᱷᱚᱱᱳ ᱯᱚᱨᱡᱚᱱᱛᱚ ᱵᱟᱝ ᱦᱚᱨᱚᱜᱟᱹᱧ᱾ ᱱᱚᱣᱟ ᱠᱟᱞᱟᱨ ᱠᱚᱢᱵᱤᱱᱮᱥᱚᱱ ᱴᱟ ᱮᱛᱚ ᱪᱮᱦᱨᱟ, ᱢᱟᱱᱮ ᱯᱤᱝᱠ ᱠᱟᱞᱟᱨ ᱟᱨ ᱢᱟᱱᱮ ᱪᱮᱫ ᱞᱟᱹᱭ ᱜᱮᱭᱟ ᱠᱚ, ᱵᱷᱟᱭᱳᱞᱮᱴ ᱠᱟᱞᱟᱨ, ᱵᱮᱜᱩᱱᱤ ᱠᱟᱞᱟᱨ ᱟᱨᱠᱤ᱾ ᱩᱯᱷ, ᱠᱟᱞᱟᱨ ᱴᱟ ᱠᱤ ᱮᱛᱚ ᱪᱮᱦᱨᱟ ᱜᱮᱭᱟ, ᱢᱮᱱᱠᱷᱟᱱ ᱱᱚᱣᱟ ᱢᱤᱫ ᱡᱮᱠᱷᱟ ᱦᱚᱨᱚᱜ ᱨᱮᱱᱟᱜ ᱥᱳᱵᱷᱟᱜᱜᱚ ᱜᱮ ᱵᱟᱝ ᱦᱩᱭᱩᱜ ᱠᱟᱱᱟ᱾ ᱫᱮᱠᱷᱤ, ᱡᱟᱦᱟᱸ ᱛᱤᱥ ᱢᱟ ᱡᱟᱦᱟᱸ ᱛᱤᱥ ᱦᱚᱨᱚᱜᱟᱹᱧ ᱦᱟᱸᱜ᱾ ᱱᱚᱜᱼᱚᱭ ᱟᱹᱰᱤ ᱪᱚᱨᱚᱠ ᱢᱤᱫᱴᱟᱝ ᱠᱟᱞᱟᱨ᱾ ᱛᱚ ᱱᱚᱜᱼᱚᱭ ᱱᱚᱣᱟ ᱢᱤᱫᱴᱟᱝ, ᱛᱚ ᱱᱚᱣᱟ ᱢᱤᱫ ᱡᱟᱭᱜᱟ ᱦᱚᱨᱚᱜ ᱦᱩᱭᱩᱜᱼᱟ ᱱᱟᱜ᱾ ᱱᱚᱣᱟ ᱫᱚ ᱯᱩᱨᱟᱹ ᱱᱟᱣᱟ ᱜᱮᱭᱟ᱾ ᱟᱨ ᱥᱟᱶᱛᱮ ᱱᱚᱣᱟ ᱢᱤᱫᱴᱟᱝ, ᱱᱚᱣᱟ ᱥᱟᱹᱲᱤ ᱫᱚ ᱚᱞᱨᱮᱰᱤ ᱧᱮᱞ ᱦᱩᱭ ᱠᱟᱜ ᱯᱮ᱾ ᱟᱨ ᱢᱤᱫᱴᱟᱝ ᱵᱟᱯᱞᱟ ᱚᱲᱟᱜ ᱨᱮ ᱥᱮᱱ ᱞᱮᱱᱟᱹᱧ, ᱚᱱᱟ ᱴᱟᱭᱤᱢ ᱨᱮ ᱦᱚᱨᱚᱜ ᱞᱮᱱᱟᱹᱧ᱾ ᱱᱚᱣᱟ ᱧᱮᱞ ᱫᱟᱲᱮᱭᱟᱜ ᱠᱟᱱᱟ ᱯᱮ, ᱱᱚᱣᱟ ᱦᱚᱸ ᱟᱹᱰᱤ ᱪᱚᱨᱚᱠ᱾ ᱟᱪᱪᱷᱟ, ᱟᱨ ᱱᱚᱜᱼᱚᱭ ᱱᱚᱣᱟ ᱥᱟᱹᱲᱤ, ᱱᱚᱣᱟ ᱫᱚ ᱤᱧᱟᱹᱜ ᱵᱟᱯᱞᱟ ᱥᱟᱹᱲᱤ ᱠᱟᱱᱟ, ᱥᱯᱮᱥᱟᱞ ᱥᱟᱹᱲᱤ ᱤᱧ ᱞᱟᱹᱜᱤᱫ᱾ ᱵᱟᱯᱞᱟ ᱴᱟᱭᱤᱢ ᱨᱮ ᱦᱚᱨᱚᱜ ᱞᱮᱭᱟᱹᱧ᱾ ᱚᱠᱚᱭ ᱠᱚ ᱵᱟᱯᱞᱟ ᱨᱮᱱᱟᱜ ᱵᱷᱤᱰᱤᱭᱳ ᱠᱚ ᱧᱮᱞ ᱟᱠᱟᱫ ᱯᱮ ᱠᱤ ᱯᱷᱳᱴᱳ ᱠᱚ ᱧᱮᱞ ᱟᱠᱟᱫ ᱯᱮ FB ᱠᱚᱨᱮ, ᱛᱚ ᱵᱟᱲᱟᱭ ᱜᱮᱭᱟ ᱯᱮ᱾ ᱛᱚ ᱱᱚᱜᱼᱚᱭ ᱱᱚᱣᱟᱴᱟᱜ ᱜᱮ, ᱱᱚᱣᱟ ᱫᱚ ᱟᱹᱰᱤ ᱥᱯᱮᱥᱟᱞ ᱥᱟᱹᱲᱤ ᱠᱟᱱᱟ ᱤᱧᱟᱹᱜ᱾ ᱵᱩᱡᱷᱟᱹᱣ ᱫᱟᱲᱮᱭᱟᱜ ᱠᱟᱱᱟ ᱯᱮ, ᱱᱚᱣᱟ ᱫᱚ ᱥᱯᱮᱥᱟᱞ ᱰᱮ ᱨᱮ ᱥᱯᱮᱥᱟᱞ ᱥᱟᱹᱲᱤ᱾ ᱦᱳᱭ, ᱛᱚ ᱱᱚᱣᱟ ᱫᱚ ᱦᱩᱭᱩᱜ ᱠᱟᱱᱟ ᱠᱟᱥᱳᱴᱟ, ᱦᱮᱸ, ᱤᱧᱟᱹᱜ ᱫᱚ ᱵᱟᱨᱭᱟ ᱢᱮᱥᱟ ᱠᱟᱛᱮ ᱛᱟᱦᱮᱸ ᱞᱮᱱᱟ᱾ ᱫᱮᱠᱷᱟᱭ ᱯᱮᱭᱟᱹᱧ ᱠᱟᱹᱴᱤᱡ ᱪᱩᱞᱩᱝ ᱟᱯᱮ ᱞᱟᱹᱜᱤᱫ ᱠᱷᱩᱞᱟᱹ ᱞᱟᱹᱜᱤᱫ ᱤᱧ ᱠᱚᱥᱴᱚ ᱠᱟᱛᱮ, ᱯᱚᱨᱮᱛᱮ ᱵᱷᱟᱸᱜᱚᱭ ᱤᱧ ᱱᱟᱦᱟᱜ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱟᱧᱪᱟᱨᱴᱟ, ᱟᱧᱪᱟᱨ ᱨᱮ ᱱᱚᱝᱠᱟ ᱢᱮᱥᱟ ᱢᱮᱱᱟᱜᱼᱟ᱾ ᱱᱚᱜᱼᱚᱭ ᱱᱚᱣᱟ ᱫᱚ ᱯᱩᱨᱟᱹ ᱨᱮᱰ ᱨᱮᱜᱮ ᱛᱟᱦᱮᱸ ᱞᱮᱱᱟ, ᱟᱨ ᱠᱟᱥᱚ ᱫᱚ ᱦᱩᱭᱩᱜ ᱠᱟᱱᱟ ᱱᱚᱝᱠᱟ ᱧᱮᱞᱚᱜ ᱠᱟᱱᱟ᱾ ᱚᱱᱟ ᱵᱮᱱᱟᱨᱚᱥᱤ ᱛᱟᱦᱮᱸ ᱞᱮᱱᱟ᱾ ᱟᱨ ᱢᱤᱫᱴᱟᱝ ᱵᱮᱱᱟᱨᱚᱥᱤ ᱢᱮᱱᱟᱜᱼᱟ ᱤᱧ ᱴᱷᱮᱱ, ᱱᱚᱜᱼᱚᱭ ᱱᱚᱣᱟ ᱢᱤᱫᱴᱟᱝ ᱵᱮᱱᱟᱨᱚᱥᱤ᱾ ᱱᱚᱣᱟ ᱫᱚ ᱥᱮᱢ ᱠᱟᱞᱟᱨ ᱨᱮᱱᱟᱜ ᱵᱮᱱᱟᱨᱚᱥᱤ ᱠᱟᱱᱟ, ᱥᱮᱢ ᱜᱮ ᱯᱤᱝᱠ ᱠᱟᱞᱟᱨ ᱟᱨ ᱱᱚᱜᱼᱚᱭ ᱯᱤᱝᱠ, ᱟᱨ ᱵᱷᱤᱛᱤᱨ ᱨᱮᱫᱚ ᱟᱧᱪᱟᱨᱴᱟ ᱫᱚ ᱦᱩᱭᱩᱜ ᱠᱟᱱᱟ ᱤᱭᱟᱹ ᱠᱟᱞᱟᱨ, ᱜᱨᱤᱱ ᱠᱟᱞᱟᱨ᱾ ᱮᱭ ᱡᱮ ᱜᱨᱤᱱ ᱠᱟᱞᱟᱨ ᱨᱮᱱᱟᱜ ᱟᱧᱪᱟᱨ, ᱠᱤᱱᱛᱩ ᱱᱚᱣᱟ ᱠᱚᱨᱮ ᱟᱹᱰᱤ ᱪᱚᱨᱚᱠ, ᱢᱟᱱᱮ ᱚᱱᱟ ᱪᱮᱫ ᱞᱟᱹᱭᱟ ᱠᱚ, ᱯᱟᱛᱷᱚᱨ ᱯᱟᱛᱷᱚᱨ, ᱪᱮ ᱦᱩᱰᱤᱧ ᱦᱩᱰᱤᱧ ᱯᱟᱛᱷᱚᱨ ᱯᱟᱛᱷᱚᱨ ᱴᱟᱭᱤᱯ ᱨᱮᱱᱟᱜ ᱠᱟᱹᱢᱤ ᱠᱚ ᱢᱮᱱᱟᱜᱼᱟ, ᱧᱮᱞ ᱛᱟᱵᱚᱱ ᱯᱮ᱾ ᱱᱚᱣᱟ ᱦᱚᱸ ᱢᱤᱫᱴᱟᱝ ᱟᱹᱰᱤ ᱪᱚᱨᱚᱠ ᱥᱟᱹᱲᱤ, ᱢᱤᱫᱴᱟᱝ ᱟᱹᱰᱤ ᱵᱷᱟᱨᱤ ᱥᱟᱹᱲᱤ, ᱵᱷᱟᱨᱤ ᱢᱟᱱᱮ ᱠᱤ ᱱᱚᱣᱟ ᱮᱠᱴᱩ ᱜᱚᱨᱡᱟᱥ ᱥᱟᱹᱲᱤ ᱟᱨᱠᱤ᱾ ᱱᱚᱣᱟ ᱠᱚ ᱵᱟᱯᱞᱟ ᱚᱲᱟᱜ ᱠᱚᱨᱮ ᱜᱮ ᱴᱷᱤᱠ ᱵᱩᱡᱷᱟᱹᱜᱼᱟ, ᱵᱟᱠᱷᱟᱱ ᱫᱚ ᱵᱟᱝ᱾ ᱵᱟᱨᱭᱟ ᱵᱮᱱᱟᱨᱚᱥᱤ ᱜᱮ ᱢᱮᱱᱟᱜᱼᱟ, ᱟᱨ ᱢᱤᱫᱴᱟᱝ ᱦᱩᱭᱩᱜ ᱠᱟᱱᱟ ᱱᱚᱜᱼᱚᱭ ᱯᱷᱟᱭᱱᱟᱞ, ᱤᱧᱟᱹᱜ ᱯᱷᱟᱭᱱᱟᱞ ᱮᱠᱫᱚᱢ ᱥᱚᱵ ᱛᱷᱮᱠᱮ ᱯᱷᱮᱵᱟᱨᱮᱴ ᱥᱟᱹᱲᱤ, ᱢᱮᱱᱠᱷᱟᱱ ᱮᱠᱷᱚᱱᱳ ᱵᱟᱝ ᱦᱚᱨᱚᱜ ᱠᱟᱹᱧ᱾ ᱱᱚᱣᱟ ᱱᱤᱦᱟᱹᱛᱤ ᱦᱚᱨᱚᱜᱟᱹᱧ ᱱᱟᱦᱟᱜ, ᱦᱚᱨᱚᱜ ᱞᱮᱠᱷᱟᱱ ᱥᱮᱭᱟᱨ ᱯᱮᱭᱟᱹᱧ ᱱᱟᱦᱟᱜ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱣᱟ ᱠᱟᱞᱟᱨ ᱦᱚᱸ ᱡᱮᱢᱚᱱ ᱠᱩᱥᱤᱜ ᱜᱤᱭᱟᱹᱧ, ᱛᱮᱢᱚᱱ ᱱᱚᱣᱟ ᱨᱮᱱᱟᱜ ᱰᱤᱡᱟᱭᱤᱱ ᱦᱚᱸ ᱧᱮᱞ ᱛᱟᱵᱚᱱ ᱯᱮ, ᱯᱩᱨᱟᱹ ᱮᱛᱚ ᱪᱚᱨᱚᱠ ᱥᱟᱹᱲᱤᱴᱟ᱾ ᱢᱮᱱᱠᱷᱟᱱ ᱮᱠᱷᱚᱱᱳ ᱯᱚᱨᱡᱚᱱᱛᱚ ᱵᱟᱝ ᱦᱚᱨᱚᱜ ᱠᱟᱹᱧ᱾ ᱯᱩᱨᱟᱹ ᱚᱞ ᱳᱵᱷᱟᱨ ᱵᱚᱰᱤ ᱨᱮ ᱱᱚᱝᱠᱟ ᱰᱤᱡᱟᱭᱤᱱ ᱢᱮᱱᱟᱜᱼᱟ᱾ ᱛᱚ ᱱᱚᱜᱼᱚᱭ ᱵᱟᱨᱭᱟ ᱫᱮᱠᱷᱟ ᱠᱮᱫ ᱯᱮ, ᱦᱟᱱᱟ ᱞᱟᱦᱟᱨᱮ ᱢᱤᱫᱴᱟᱝ ᱟᱨ ᱱᱚᱣᱟ ᱢᱤᱫᱴᱟᱝ᱾ ᱱᱚᱣᱟ ᱥᱟᱹᱲᱤ ᱵᱟᱨᱭᱟ ᱫᱚ ᱵᱟᱝ ᱦᱚᱨᱚᱜ ᱠᱟᱹᱧ, ᱱᱚᱣᱟ ᱱᱤᱦᱟᱹᱛᱤ ᱢᱤᱫ ᱫᱤᱱ ᱦᱚᱨᱚᱜᱟᱹᱧ ᱱᱟ, ᱦᱚᱨᱚᱜ ᱞᱮᱠᱷᱟᱱ ᱥᱮᱭᱟᱨ ᱯᱮᱭᱟᱹᱧ ᱱᱟ᱾ ᱛᱚ ᱦᱳᱭ, ᱱᱩᱱᱟᱹᱜ ᱜᱮ ᱛᱟᱦᱮᱸ ᱞᱮᱱᱟ ᱤᱧᱟᱹᱜ ᱥᱟᱹᱲᱤ ᱠᱟᱞᱮᱠᱥᱚᱱ᱾ ᱟᱨ ᱡᱮ ᱠᱚᱴᱟ ᱥᱟᱹᱲᱤ ᱠᱚ ᱛᱟᱦᱮᱸ ᱞᱮᱱᱟ, ᱚᱱᱟ ᱠᱚᱫᱚ ᱮᱠᱫᱚᱢ ᱱᱚᱨᱢᱟᱞ ᱚᱲᱟᱜ ᱨᱮ ᱦᱚᱨᱚᱜ ᱞᱟᱹᱜᱤᱫ, ᱛᱚ ᱚᱱᱟ ᱠᱚᱫᱚ ᱟᱨ ᱵᱟᱝ ᱥᱮᱭᱟᱨ ᱞᱮᱫ ᱯᱮᱭᱟᱹᱧ᱾ ᱟᱨ ᱚᱠᱟ ᱦᱚᱨᱚᱜ ᱠᱟᱹᱧ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱤᱧᱟᱹᱜ ᱢᱤᱫᱴᱟᱝ ᱥᱯᱮᱥᱟᱞ ᱥᱟᱹᱲᱤ ᱞᱟᱹᱭ ᱫᱟᱲᱮᱭᱟᱜᱼᱟ ᱯᱮ᱾ ᱱᱚᱣᱟ ᱫᱚ ᱢᱟ ᱜᱮ ᱮᱢ ᱞᱮᱫᱤᱧᱟ᱾ ᱱᱚᱣᱟ ᱟᱹᱰᱤ ᱢᱟᱨᱮ ᱪᱟᱵᱟ ᱟᱠᱟᱱᱟ, ᱮᱠᱫᱚᱢ ᱦᱩᱰᱤᱧ, ᱢᱟᱱᱮ 7, 8 ᱠᱞᱟᱥ ᱠᱷᱚᱱ ᱱᱚᱣᱟ ᱥᱟᱹᱲᱤᱧ ᱦᱚᱨᱚᱜᱮᱧ᱾ ᱞᱟᱹᱭ ᱞᱮᱠᱷᱟᱱ ᱤᱧᱟᱹᱜ ᱰᱟᱺᱜᱩᱣᱟᱹ ᱵᱮᱞᱟ ᱨᱮᱱᱟᱜ ᱯᱷᱟᱨᱥᱴ ᱱᱚᱣᱟ ᱥᱟᱹᱲᱤ ᱜᱮᱧ ᱢᱟᱱᱮ ᱦᱚᱨᱚᱜ, ᱢᱟᱱᱮ ᱠᱤᱨᱤᱧ ᱞᱮᱫᱤᱧᱟ ᱠᱚ ᱤᱧᱟᱹᱜ ᱧᱩᱛᱩᱢ ᱛᱮ ᱟᱨᱠᱤ᱾ ᱛᱚ ᱚᱱᱟ ᱴᱟᱭᱤᱢ ᱠᱷᱚᱱ ᱦᱚᱨᱚᱜᱮᱫ ᱟᱹᱧ ᱮᱠᱷᱚᱱᱳ, ᱢᱟᱱᱮ ᱱᱚᱣᱟ ᱥᱟᱹᱲᱤ ᱨᱮᱱᱟᱜ ᱢᱟᱱᱮ ᱪᱮᱫ ᱞᱟᱹᱭᱟᱹᱧ, ᱱᱚᱣᱟ ᱥᱟᱹᱲᱤ ᱜᱮ ᱵᱟᱝ ᱵᱟᱹᱜᱤ ᱥᱟᱱᱟᱧ ᱠᱟᱱᱟ᱾ ᱛᱚ ᱢᱟᱱᱮ ᱮᱛᱚ ᱥᱟᱹᱲᱤ ᱛᱟᱦᱮᱱ ᱛᱩᱞᱩᱡ ᱫᱚ ᱡᱚᱠᱷᱚᱱ ᱜᱮ ᱧᱮᱞᱟ ᱯᱮ ᱱᱚᱣᱟ ᱥᱟᱹᱲᱤ ᱜᱮ ᱧᱮᱞᱮᱜᱼᱟ ᱯᱮ᱾ ᱛᱚ ᱦᱳᱭ, ᱠᱤᱪᱷᱩ ᱠᱤᱪᱷᱩ ᱥᱟᱹᱲᱤ ᱚᱱᱠᱟ ᱛᱟᱦᱮᱱ ᱜᱮᱭᱟ ᱢᱮᱢᱳᱨᱤᱡᱽ ᱦᱤᱥᱟᱹᱵ ᱛᱮ᱾ ᱛᱚ ᱟᱯᱮ ᱪᱮᱫ ᱞᱮᱠᱟ ᱵᱩᱡᱷᱟᱹᱣ ᱠᱮᱜᱼᱟ ᱯᱮ ᱱᱚᱣᱟ ᱵᱷᱤᱰᱤᱭᱳᱴᱟ, ᱠᱚᱢᱮᱱᱴ ᱨᱮ ᱱᱤᱦᱟᱹᱛᱤ ᱞᱟᱹᱭ ᱛᱟᱵᱚᱱ ᱯᱮ ᱱᱟ᱾ ᱟᱨ ᱨᱮᱸᱜᱮᱡ ᱦᱚᱲᱟᱜ ᱨᱮᱸᱜᱮᱡ ᱨᱮᱸᱜᱮᱡ ᱠᱟᱞᱮᱠᱥᱚᱱ ᱫᱮᱠᱷᱟ ᱠᱮᱫ ᱯᱮᱭᱟᱹᱧ᱾ ᱟᱨ ᱡᱟᱦᱟᱸ ᱛᱤᱥ ᱡᱩᱫᱤ ᱟᱨᱚ ᱵᱮᱥ ᱵᱮᱥ ᱥᱟᱹᱲᱤ ᱠᱤᱨᱤᱧ ᱫᱟᱲᱮᱭᱟᱜ ᱟᱹᱧ, ᱛᱚ ᱱᱤᱦᱟᱹᱛᱤ ᱥᱮᱭᱟᱨ ᱯᱮᱭᱟᱹᱧ ᱱᱟ᱾ ᱱᱤᱛᱚᱜ ᱢᱟ ᱡᱟᱦᱟᱱᱟᱜ ᱠᱤᱪᱷᱩ ᱠᱚᱨᱮᱧ ᱟᱯᱮ ᱥᱟᱶᱛᱮ ᱥᱮᱭᱟᱨ ᱜᱤᱭᱟᱹᱧ᱾ ᱛᱚ ᱪᱚᱞᱚ, ᱱᱚᱣᱟ ᱵᱷᱤᱰᱤᱭᱳ ᱱᱚᱰᱮ ᱜᱮ ᱢᱩᱪᱟᱹᱫ ᱠᱮᱜᱼᱟ ᱞᱤᱧ᱾ ᱪᱮᱫ ᱞᱮᱠᱟ ᱵᱩᱡᱷᱟᱹᱣ ᱠᱮᱜᱼᱟ ᱯᱮ, ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱱᱟ᱾ ᱟᱨ ᱡᱩᱫᱤ ᱵᱷᱤᱰᱤᱭᱳ ᱠᱩᱥᱤ ᱠᱟᱱᱟ ᱯᱮ, ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚᱣᱟᱜ ᱥᱚᱨᱮᱥ ᱫᱩᱞᱟᱹᱲ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟ ᱟᱵᱚᱱ ᱟᱵᱟᱨ ᱱᱮᱠᱥᱴ ᱵᱷᱤᱰᱤᱭᱳ ᱨᱮ᱾ ᱟᱨ ᱟᱨᱚ ᱡᱩᱫᱤ ᱡᱟᱦᱟᱱᱟᱜ ᱠᱟᱞᱮᱠᱥᱚᱱ ᱪᱮᱫ ᱠᱚᱪᱚ ᱟᱯᱮ ᱡᱩᱫᱤ ᱥᱟᱡᱮᱥᱚᱱ ᱨᱮ ᱛᱟᱦᱮᱱᱟ, ᱧᱮᱞ ᱥᱟᱱᱟᱭᱮᱫ ᱯᱮᱭᱟ, ᱛᱚ ᱱᱤᱦᱟᱹᱛᱤ ᱞᱟᱹᱭ ᱫᱟᱲᱮᱭᱟᱜᱼᱟ ᱯᱮ᱾ ᱛᱚ ᱢᱟ ᱛᱚᱵᱮ ᱴᱟᱴᱟ, ᱵᱟᱭ ᱵᱟᱭ᱾